ᱦᱟᱭ ᱜᱟᱛᱮ ᱠᱚ, ᱛᱮᱦᱮᱧ ᱫᱚ 24 ᱛᱟᱹᱨᱤᱠᱷ ᱥᱤᱞᱫᱟᱹ ᱫᱤᱥᱚᱢ ᱯᱟᱴᱟᱵᱤᱸᱫᱷᱟᱹ ᱯᱚᱨᱚᱵᱽ ᱨᱮᱱᱟᱜ ᱯᱳᱭᱞᱳ ᱢᱟᱦᱟ᱾ ᱛᱮᱦᱮᱧ ᱵᱚᱱ ᱧᱟᱢ ᱟᱠᱟᱫ ᱠᱤᱱᱟ ᱯᱟᱴᱟᱵᱤᱸᱫᱷᱟᱹ ᱯᱟᱴᱟ ᱰᱟᱺᱰᱤ ᱨᱮ ᱰᱟᱠᱛᱟᱨ ᱥᱤᱵ ᱥᱚᱝᱠᱚᱨ ᱫᱟ ᱟᱨ ᱥᱚᱨᱚᱠ ᱫᱟ᱾ ᱯᱟᱴᱟᱵᱤᱸᱫᱷᱟᱹ ᱯᱚᱨᱚᱵᱽ ᱵᱟᱵᱚᱫ ᱛᱮ ᱫᱟᱢᱟᱱ ᱫᱟᱢᱟᱱ ᱠᱟᱛᱷᱟ ᱠᱤᱱ ᱞᱟᱹᱭ ᱥᱚᱫᱚᱨ ᱟᱠᱟᱫᱟ᱾ ᱢᱟ ᱮᱱᱠᱷᱟᱱ ᱵᱷᱤᱰᱤᱭᱳ ᱵᱟᱝ ᱥᱠᱤᱯ ᱠᱟᱛᱮᱫ ᱯᱷᱩᱞ ᱵᱷᱤᱰᱤᱭᱳ ᱵᱚᱱ ᱧᱮᱞ ᱢᱟ᱾ ᱱᱚᱣᱟ ᱯᱟᱴᱟᱵᱤᱸᱫᱷᱟᱹ ᱯᱚᱨᱚᱵᱽ ᱨᱮᱫᱚ ᱟᱵᱚ ᱵᱚᱱ ᱵᱟᱲᱟᱭᱟ, ᱱᱚᱣᱟ ᱟᱵᱚ ᱡᱮᱦᱮᱛᱩ ᱥᱟᱱᱛᱟᱲᱟᱜ ᱢᱤᱫᱴᱟᱝ ᱜᱚᱨᱚᱵᱽ ᱵᱚᱱ ᱟᱴᱠᱟᱨᱮᱜᱼᱟ ᱱᱚᱣᱟ ᱯᱟᱴᱟᱵᱤᱸᱫᱷᱟᱹ ᱧᱩᱛᱩᱢ ᱛᱮ, ᱛᱚ ᱟᱵᱚᱣᱟᱜ ᱞᱟᱠᱪᱟᱨ ᱨᱮᱭᱟᱜ ᱡᱟᱦᱟᱸ ᱥᱟᱯᱟᱵ ᱠᱚ ᱡᱟᱜᱮ ᱟᱵᱚ ᱢᱮᱱᱟᱜ ᱛᱟᱵᱚᱱᱟ ᱱᱚᱣᱟ ᱯᱟᱴᱟᱵᱤᱸᱫᱷᱟᱹ ᱨᱮ ᱡᱚᱛᱚ ᱜᱮ ᱧᱟᱢᱚᱜᱼᱟ᱾ ᱱᱚᱰᱮ ᱡᱟᱹᱥᱛᱤ ᱠᱟᱭᱛᱮ ᱟᱵᱚ ᱱᱚᱰᱮ ᱵᱚᱱ ᱯᱟᱴᱟᱵᱤᱸᱫᱷᱟᱹ ᱯᱚᱨᱚᱵᱽ ᱴᱟᱺᱰᱤ ᱵᱚᱱ ᱵᱚᱞᱚ ᱞᱮᱱᱠᱷᱟᱱ ᱜᱮ ᱱᱚᱰᱮ ᱯᱚᱛᱚᱵ ᱥᱴᱚᱞ ᱵᱚᱱ ᱧᱮᱞᱟ᱾ ᱛᱟᱦᱚᱞᱮ ᱱᱚᱣᱟ ᱫᱚ ᱢᱤᱫᱴᱟᱝ ᱯᱚᱛᱚᱵ ᱡᱚᱢᱮᱞᱟᱭ ᱦᱚᱸ ᱞᱟᱹᱭ ᱜᱟᱱᱚᱜᱼᱟ ᱢᱤᱫ ᱠᱟᱛᱷᱟ ᱛᱮ᱾ ᱱᱚᱰᱮ ᱟᱵᱚ ᱥᱟᱱᱛᱟᱲᱤ ᱥᱟᱶᱦᱮᱫ ᱨᱮᱭᱟᱜ ᱡᱟ ᱡᱟᱵᱚᱛᱤ ᱯᱚᱛᱚᱵ ᱟᱵᱚ ᱵᱚᱱ ᱧᱟᱢᱟ, ᱥᱟᱶᱛᱮ ᱟᱵᱚᱣᱟᱜ ᱦᱚᱨᱚᱜ ᱵᱟᱸᱫᱮ ᱡᱟᱦᱟᱸ ᱢᱮᱱᱟᱜ ᱟᱠᱟᱫ ᱛᱟᱵᱚᱱᱟ ᱚᱱᱟ ᱦᱚᱸ ᱛᱟᱦᱮᱱᱟ᱾ ᱥᱟᱶ ᱥᱟᱶᱛᱮ ᱟᱵᱚᱣᱟᱜ ᱞᱟᱠᱪᱟᱨ ᱨᱮᱭᱟᱜ ᱥᱟᱯᱟᱵ, ᱴᱟᱢᱟᱠ, ᱛᱩᱢᱫᱟᱜ, ᱛᱤᱨᱭᱳ, ᱵᱟᱱᱟᱢ, ᱟᱜᱼᱥᱟᱨ, ᱠᱟᱹᱯᱤ, ᱡᱟᱦᱟᱸ ᱟᱨ ᱟᱵᱚᱣᱟᱜ ᱨᱟᱱᱩ ᱨᱮᱦᱮᱫ ᱠᱷᱚᱱᱟᱜ ᱮᱦᱚᱵ ᱠᱟᱛᱮ ᱜᱩᱲᱜᱩ ᱫᱷᱤᱨᱤ, ᱯᱟᱨᱠᱚᱢ, ᱯᱟᱹᱴᱤᱭᱟᱹ, ᱥᱟᱱᱟᱢ ᱞᱮᱠᱟᱱᱟᱜ ᱞᱟᱠᱪᱟᱨ ᱥᱟᱯᱟᱵ ᱜᱮ ᱟᱵᱚ ᱧᱟᱢᱚᱜ ᱛᱟᱵᱚᱱᱟ᱾ ᱟᱨ ᱱᱚᱰᱮ ᱠᱷᱚᱱᱟᱜ ᱟᱵᱚ ᱵᱚᱱ ᱦᱟᱛᱟᱣ ᱤᱫᱤ ᱢᱟ᱾ ᱟᱨ ᱟᱵᱚᱣᱟᱜ ᱞᱟᱠᱪᱟᱨ ᱥᱟᱯᱟᱵ ᱟᱵᱚ ᱛᱮᱜᱮ ᱱᱚᱣᱟ ᱵᱟᱧᱪᱟᱣ ᱫᱚᱦᱚ ᱦᱩᱭᱩᱜ ᱛᱟᱵᱚᱱᱟ ᱮᱵᱚᱝ ᱟᱵᱚ ᱛᱮᱜᱮ ᱱᱚᱣᱟ ᱠᱤᱨᱤᱧ ᱟᱹᱠᱷᱨᱤᱧ ᱨᱮᱭᱟᱜ ᱡᱚᱥᱴᱟᱜ ᱵᱟᱹᱲᱛᱤ ᱦᱩᱭᱩᱜ ᱛᱟᱵᱚᱱᱟ᱾